ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱟᱵᱚᱱ ᱱᱤᱛᱚᱜ ᱥᱟᱰᱮ ᱠᱟᱱᱟ ᱱᱟᱦᱟᱜ ᱦᱟᱱᱮ 6:20 ᱦᱩᱭᱩᱜ ᱠᱟᱱᱟ ᱱᱟᱦᱟᱜ᱾ ᱛᱚ ᱛᱮᱦᱮᱧᱟᱜ ᱵᱞᱚᱜ ᱨᱮᱫᱚ ᱤᱧ ᱚᱱᱠᱟᱭ ᱜᱤᱭᱟᱹᱧ ᱡᱮ ᱢᱟᱢᱤ ᱪᱮᱫ ᱠᱚ ᱠᱟᱹᱢᱤᱭᱟ ᱯᱩᱨᱟᱹ ᱫᱤᱱ ᱨᱮ, ᱤᱧ ᱤᱭᱟᱹᱭᱟᱹᱧ᱾ ᱛᱚ ᱱᱤᱛᱚᱜ ᱚᱱᱟ ᱥᱮᱛᱟᱜ ᱥᱟᱰᱮ ᱠᱟᱱ ᱫᱚ ᱚᱱᱟ 6:30, 6:30 ᱦᱩᱭᱩᱜ ᱞᱟᱹᱜᱤᱫ᱾ ᱛᱚ ᱤᱧ ᱚᱱᱟ ᱱᱟᱥᱛᱟ ᱛᱮᱭᱟᱨᱟᱹᱧ ᱟᱯᱮ᱾ ᱪᱮᱫ ᱪᱮᱫ ᱠᱚ ᱠᱟᱹᱢᱤ ᱢᱟᱢᱤ ᱠᱩᱞᱤᱭᱮᱭᱟ ᱵᱚ ᱟᱯᱮ᱾ ᱛᱮᱦᱮᱧ ᱯᱩᱨᱟᱹ ᱫᱤᱱ ᱱᱟᱦᱟᱜ ᱤᱧ ᱚᱱᱟ ᱠᱚ ᱠᱟᱹᱢᱤᱭᱟᱹᱧ ᱱᱟᱦᱟᱜ᱾ ᱛᱟᱨᱯᱚᱨ ᱢᱟᱢᱤ ᱠᱩᱞᱤ ᱞᱮᱫᱮ ᱜᱮᱵᱚ᱾ ᱢᱟ ᱞᱟᱹᱭ ᱢᱮ, ᱪᱮᱫ ᱠᱚ ᱤᱧ ᱛᱮᱭᱟᱨᱟᱹᱧ ᱱᱤᱛᱚᱜ? ᱨᱩᱴᱤ? ᱩᱛᱩ ᱢᱟᱲᱟᱝ ᱜᱮᱫ ᱢᱮ, ᱟᱹᱞᱩ ᱠᱟᱹᱡ ᱫᱷᱟᱨᱟ᱾ ᱟᱹᱞᱩ ᱚᱱᱟ ᱵᱷᱩᱡᱤᱭᱟ? ᱦᱳᱭ᱾ ᱦᱳᱭ᱾ ᱚᱱᱟ ᱜᱮᱫ ᱠᱟᱛᱮ ᱱᱟᱜ ᱤᱥᱤᱱ ᱟᱨᱚ ᱟᱴᱟ ᱥᱤᱯᱤ᱾ ᱢᱟ, ᱫᱟᱜ ᱪᱚᱸᱫᱟᱭ ᱢᱮ, ᱫᱟᱜ᱾ ᱱᱚᱣᱟ ᱫᱷᱟᱨᱮ ᱱᱤᱛᱚᱜ ᱟᱹᱞᱩ ᱱᱚᱣᱟ ᱜᱮᱫ ᱦᱩᱭ ᱠᱮᱫ ᱡᱚᱛᱚ, ᱛᱤᱱᱴᱤ ᱛᱟᱦᱮᱸ ᱞᱮᱱᱟ᱾ ᱟᱨ ᱱᱚᱣᱟ ᱨᱮ ᱜᱮᱫ ᱟᱠᱟᱫᱟᱹᱧ ᱛᱮᱦᱮᱧ ᱫᱚ, ᱪᱮᱫᱟᱜ ᱡᱮ ᱚᱱᱟ ᱢᱤᱫᱴᱮᱱ ᱦᱮᱱᱟᱜᱼᱟ ᱜᱮᱜᱮᱫᱟᱜ, ᱚᱱᱮ ᱚᱱᱛᱮ ᱨᱮ ᱵᱟᱝ ᱧᱮᱞᱚᱜ ᱠᱟᱱᱟ, ᱚᱱᱟ ᱚᱸᱡᱽᱨᱟ ᱟᱠᱟᱱᱟ, ᱵᱟᱝ ᱥᱟᱯᱷᱟ ᱟᱠᱟᱱᱟ, ᱛᱚ ᱚᱠᱚᱭ ᱤᱱᱟᱹ ᱤᱭᱟᱹᱭᱟ᱾ ᱛᱚ ᱱᱚᱣᱟ, ᱚᱱᱟ ᱠᱟᱱᱟ ᱢᱤᱫᱴᱮᱱ ᱴᱤᱯᱷᱤᱱ ᱞᱮᱠᱟᱱᱟᱜ, ᱚᱱᱟ ᱛᱟᱭᱱᱚᱢ ᱨᱮ ᱜᱮᱫ ᱜᱚᱫ ᱜᱮᱭᱟᱹᱧ ᱞᱚᱜᱚᱱ ᱞᱚᱜᱚᱱ᱾ ᱛᱚ ᱱᱚᱜᱼᱚᱭ ᱛᱚᱨᱟ ᱜᱮᱫ ᱜᱚᱫ ᱜᱮᱭᱟᱹᱧ᱾ ᱪᱟᱯ ᱨᱮ ᱱᱤᱛᱚᱜ ᱩᱛᱩ ᱠᱚᱫᱚᱧ ᱱᱟᱦᱟᱜ ᱱᱤᱛᱚᱜ ᱟᱹᱞᱩ ᱵᱷᱩᱡᱤᱭᱟ, ᱚᱱᱟ ᱯᱚᱨᱮ ᱟᱴᱟ ᱠᱚ ᱥᱤᱯᱤ ᱦᱩᱭᱩᱜᱼᱟ ᱱᱟᱦᱟᱜ᱾ ᱱᱚᱜᱼᱚᱭ ᱛᱚᱨᱟ ᱱᱚᱛᱮ ᱨᱮ ᱩᱛᱩ ᱪᱚᱸᱫᱟ ᱟᱠᱟᱱᱟ ᱱᱟᱦᱟᱜ, ᱟᱹᱞᱩ ᱵᱷᱩᱡᱤᱭᱟ, ᱢᱚᱥᱞᱟ ᱠᱚ ᱮᱢ ᱟᱠᱟᱱᱟ᱾ ᱟᱨ ᱱᱚᱣᱟ ᱛᱚᱨᱟ ᱱᱚᱰᱮ ᱟᱴᱟ ᱥᱤᱯᱤ ᱦᱟᱛᱟᱲᱮᱭᱟᱹᱧ᱾ ᱴᱟᱭᱤᱢ ᱦᱩᱭᱩᱜ ᱠᱟᱱᱟ ᱯᱩᱨᱟᱹ ᱦᱚᱨᱚ ᱵᱚᱨᱚ ᱤᱭᱟᱹ ᱦᱩᱭᱩᱜ ᱠᱟᱱᱟ᱾ ᱛᱚ ᱛᱟᱵᱚᱱ ᱱᱤᱛᱚᱜ ᱚᱱᱟ 7:30 ᱥᱮᱫ ᱦᱩᱭᱩᱜ ᱠᱟᱱᱟ᱾ ᱱᱤᱛᱚᱜ ᱨᱩᱴᱤ ᱠᱚ ᱟᱹᱞᱩ ᱵᱷᱩᱡᱤ ᱠᱚ ᱦᱩᱭᱱᱟ᱾ ᱨᱩᱴᱤ ᱯᱩᱨᱟᱹ ᱵᱤᱱ ᱛᱮᱭᱟᱨ ᱦᱩᱭ ᱟᱠᱟᱱᱟ, ᱪᱮᱫᱟᱜ ᱡᱮ ᱱᱤᱛᱚᱜ ᱨᱮ ᱛᱮᱭᱟᱨ ᱠᱟᱜ ᱠᱟᱱᱟ ᱯᱩᱨᱟᱹ ᱨᱮᱭᱟᱲᱚᱜᱼᱟ ᱱᱟᱦᱟᱜ᱾ ᱛᱚ ᱛᱤᱨᱮ ᱥᱮᱱ ᱥᱮᱱ ᱢᱟᱢᱚ ᱠᱚ ᱪᱮ ᱚᱠᱚᱭ ᱠᱚ ᱚᱱᱟ ᱛᱮᱭᱟᱨ ᱦᱩᱭᱩᱜ ᱠᱟᱱᱟ᱾ ᱛᱚ ᱱᱚᱣᱟ ᱛᱚᱨᱟ ᱛᱮᱭᱟᱨ ᱠᱮᱫ ᱚᱱᱟ ᱟᱹᱞᱩ ᱵᱷᱩᱡᱤᱭᱟ ᱚᱱᱮ ᱵᱟᱹᱛᱤ ᱥᱮᱱ ᱮᱱᱟ ᱦᱟᱯᱮ᱾ ᱛᱚ ᱛᱟᱵᱚᱱ ᱱᱤᱛᱚᱜ ᱱᱚᱣᱟ ᱩᱛᱩ ᱦᱩᱭᱩᱜ ᱠᱟᱱᱟ, ᱱᱚᱣᱟ ᱛᱚᱨᱟ ᱱᱚᱣᱟ ᱜᱮᱫ ᱠᱮᱜᱼᱟᱹᱧ᱾ ᱱᱚᱱᱛᱮ ᱵᱟᱹᱧ ᱤᱭᱟᱹᱭᱟ ᱪᱮ ᱵᱟᱹᱛᱤ ᱥᱮᱱ ᱟᱠᱟᱱᱟ, ᱱᱚᱜᱼᱚᱭ ᱢᱟᱢᱤ ᱱᱚᱛᱮ ᱯᱷᱳᱱ ᱤᱭᱟᱹ ᱟᱠᱟᱫ, ᱴᱚᱨᱪ ᱟᱠᱟᱫ᱾ ᱛᱚ ᱱᱤᱛᱚᱜ ᱦᱟᱯᱮ ᱱᱚᱣᱟ ᱩᱛᱩ ᱦᱩᱭᱩᱜ ᱠᱟᱱᱟ ᱱᱟᱦᱟᱜ᱾ ᱱᱚᱣᱟ ᱫᱚ ᱪᱮᱫ ᱞᱟᱹᱜᱤᱫ ᱱᱟᱦᱟᱜ? ᱫᱟᱠᱟ ᱥᱟᱞᱟᱜ ᱥᱚᱵᱽᱡᱤ ᱩᱛᱩ᱾ ᱚᱱᱟ ᱞᱟᱹᱜᱤᱫ ᱱᱟᱦᱟᱜ ᱱᱚᱣᱟ ᱟᱹᱞᱩ ᱵᱷᱩᱡᱤ ᱟᱞᱟᱜᱽ ᱟᱨ ᱱᱚᱣᱟ ᱟᱞᱟᱜᱽ ᱱᱟᱦᱟᱜ᱾ ᱛᱚ ᱦᱟᱯᱮ ᱱᱤᱛᱚᱜ ᱱᱚᱣᱟ ᱠᱚ ᱤᱭᱟᱹ ᱜᱚᱫᱟᱹᱧ, ᱱᱤᱛᱚᱜ ᱧᱩᱛ ᱟᱠᱟᱱᱟ ᱱᱟᱦᱟᱜ᱾ ᱦᱚᱸ ᱪᱤᱠᱟᱹᱭᱮᱱᱟ? ᱵᱮᱴᱨᱤ ᱦᱚᱸ ᱪᱟᱵᱟᱭᱮᱱᱟ ᱛᱟᱢᱟ, ᱢᱟᱢᱤᱭᱟᱜ ᱵᱮᱴᱨᱤ ᱪᱟᱵᱟᱭᱮᱱᱟ ᱯᱷᱳᱱ ᱨᱮᱭᱟᱜ᱾ ᱛᱚ ᱦᱟᱯᱮ ᱱᱚᱣᱟ ᱛᱮᱭᱟᱨ ᱠᱟᱫᱟ ᱵᱚ᱾ ᱛᱚ ᱛᱟᱵᱚᱱᱟ ᱱᱤᱛᱚᱜ ᱩᱛᱩ ᱱᱤᱛᱚᱜ ᱱᱚᱰᱮ ᱤᱭᱟᱹ ᱜᱟᱭᱱᱟ ᱠᱚᱭᱞᱟ ᱨᱮ᱾ ᱱᱤᱛᱚᱜ ᱱᱚᱜᱼᱚᱭ ᱛᱚᱨᱟ ᱫᱟᱠᱟ ᱨᱮᱱᱟᱜ ᱪᱷᱟᱹᱱᱤ ᱦᱩᱭᱩᱜ ᱠᱟᱱᱟ᱾ ᱦᱮᱸ, ᱞᱚᱜᱚᱱ ᱞᱚᱜᱚᱱ ᱪᱷᱟᱹᱱᱤ ᱠᱚᱫᱚ ᱚᱸᱰᱮ ᱩᱛᱩ ᱚᱱᱟ ᱤᱥᱤᱱᱚᱜ ᱠᱟᱱᱟ᱾ ᱟᱨ ᱚᱱᱟ ᱠᱚᱭᱞᱟ ᱡᱩᱞᱩᱜ ᱠᱟᱱᱟ ᱥᱚᱠᱛᱚ, ᱛᱚ ᱚᱱᱟ ᱯᱟᱞᱮ ᱱᱟᱦᱟᱜ ᱥᱚᱠᱛᱚ ᱚᱱᱟ ᱤᱭᱟᱹ ᱠᱚᱫᱚ ᱤᱥᱤᱱ ᱠᱚᱫᱚ ᱞᱚᱜᱚᱱ᱾ ᱠᱟᱹᱡ ᱠᱟᱹᱡ ᱫᱚ ᱩᱱᱤ ᱢᱟᱢᱤ ᱜᱚᱲᱚᱣᱟᱹᱧ ᱠᱟᱱ ᱜᱮᱭᱟ ᱚᱱᱟ ᱜᱷᱟᱱᱴᱟ ᱵᱟᱲᱟ ᱠᱚ᱾ ᱛᱚ ᱱᱚᱰᱮ ᱥᱚᱠᱛᱚ ᱫᱷᱩᱸᱜᱤᱭᱟᱹ ᱛᱚ ᱛᱟᱵᱚᱱ ᱱᱤᱛᱚᱜ ᱵᱟᱹᱛᱤ ᱦᱮᱡ ᱮᱱᱟ, ᱱᱤᱛᱚᱜ ᱜᱮ ᱦᱮᱡ ᱮᱱᱟ᱾ ᱚᱱᱟ ᱛᱟᱭᱚᱢ ᱢᱮᱱ ᱛᱩᱞᱩᱡ ᱜᱮ ᱛᱟᱦᱮᱸ ᱠᱟᱴ ᱮᱱᱟ ᱛᱟᱦᱮᱸᱫ᱾ ᱛᱟᱨᱯᱚᱨ ᱱᱚᱰᱮ ᱱᱟᱦᱟᱜ ᱚᱱᱟ ᱫᱟᱹᱞ ᱠᱚ ᱜᱚᱨᱚᱢ ᱛᱟᱨᱟ ᱠᱟᱹᱡ᱾ ᱟᱨ ᱜᱷᱟᱹᱲᱤᱠᱚᱜ ᱠᱟᱱᱟ ᱪᱮ ᱠᱟᱹᱡ, ᱪᱮ ᱚᱱᱟ ᱴᱷᱤᱠ ᱴᱟᱭᱤᱢ ᱨᱮᱜᱮ ᱦᱩᱭᱩᱜ ᱠᱟᱱᱟ ᱱᱟᱦᱟᱜ᱾ ᱦᱩᱭᱩᱜ ᱠᱟᱱ ᱜᱮᱭᱟ᱾ ᱟᱨ ᱴᱩᱯᱤ ᱦᱚᱨᱚᱜ ᱠᱟᱜ ᱜᱮ ᱱᱟᱦᱟᱜ ᱟᱯᱮ ᱱᱚᱣᱟ ᱫᱟᱹᱞ ᱠᱚ ᱪᱚᱸᱫᱟ ᱠᱟᱜ ᱠᱟᱱᱟ᱾ ᱟᱨ ᱱᱟᱦᱟᱜ ᱱᱚᱣᱟ ᱦᱩᱭ ᱠᱟᱛᱮ ᱫᱚ ᱱᱟᱦᱟᱜ ᱥᱮᱛᱟᱜ ᱠᱟᱹᱢᱤ ᱦᱩᱭᱱᱟ ᱪᱮ ᱚᱱᱟ ᱡᱚᱜ ᱵᱟᱲᱟ ᱠᱟᱛᱮ? ᱡᱚᱜ ᱵᱟᱲᱟ᱾ ᱡᱚᱜ ᱵᱟᱲᱟ ᱠᱚ᱾ ᱦᱳᱭ ᱛᱚ, ᱚᱱᱟ ᱯᱚᱨᱮ ᱦᱩᱭᱱᱟ ᱪᱮ ᱱᱟᱦᱟᱜ ᱥᱮᱛᱟᱜᱟᱜ ᱫᱚ? ᱦᱳᱭ᱾ ᱛᱟᱨᱯᱚᱨ ᱞᱚᱜᱚᱱ ᱞᱚᱜᱚᱱ ᱤᱭᱟᱹ ᱜᱚᱫᱟᱹᱧ᱾ ᱱᱤᱛᱚᱜ ᱟᱨᱚ ᱱᱚᱜᱼᱚᱭ ᱟᱢᱲᱟ᱾ ᱢᱟᱹᱢᱤ ᱜᱮ ᱱᱟ ᱛᱤᱱᱟᱹᱜ ᱰᱷᱮᱨ ᱩᱛᱩ ᱦᱚᱪᱚᱧ ᱠᱟᱱᱟ, ᱯᱟᱞᱮᱱ ᱤᱧ ᱛᱮᱦᱮᱧ ᱩᱛᱩᱭᱮᱫ ᱫᱚᱧ ᱚᱱᱟ ᱠᱷᱟᱹᱛᱤᱨ ᱛᱮ ᱪᱮ᱾ ᱦᱟᱱᱟ ᱱᱤᱛᱚᱜ ᱱᱟ ᱟᱹᱞᱩ ᱵᱷᱩᱡᱤᱭᱟᱹ ᱩᱛᱩ ᱠᱮᱭᱟᱹᱧ, ᱚᱱᱟ ᱯᱚᱨᱮ ᱱᱟ ᱚᱱᱮ ᱵᱮᱸᱜᱟᱲ ᱚᱱᱟ ᱧᱮᱞ ᱠᱮᱭᱟ ᱯᱮ ᱛᱟᱦᱮᱸᱫ, ᱵᱮᱸᱜᱟᱲ ᱚᱱᱟ᱾ ᱟᱨ ᱱᱤᱛᱚᱜ ᱚᱱᱟ ᱱᱤᱛᱚᱜ ᱱᱚᱜᱼᱚᱭ ᱛᱟᱨᱟ ᱟᱢᱲᱟ ᱟᱨ ᱱᱚᱜᱼᱚᱭ ᱟᱨᱦᱚᱸ ᱱᱟᱦᱟᱜ ᱢᱩᱞᱟᱹ ᱟᱲᱟᱜ ᱛᱤᱱᱟᱹᱜ ᱰᱷᱮᱨ ᱡᱚᱢᱮᱭᱟ ᱱᱟᱦᱟᱜ᱾ ᱟᱨ ᱤᱧ ᱫᱚ ᱱᱟᱦᱟᱜ ᱱᱚᱣᱟ ᱠᱷᱚᱱ ᱫᱚ ᱪᱮᱫ ᱡᱚᱢᱟᱹᱧ ᱱᱟᱦᱟᱜ? ᱟᱹᱞᱩ ᱵᱷᱩᱡᱤᱭᱟᱹ ᱫᱚ ᱵᱟᱝᱜᱮ, ᱚᱱᱟ ᱦᱟᱱᱟ ᱩᱛᱩ ᱵᱮᱸᱜᱟᱲ ᱵᱟᱞᱟ, ᱱᱚᱣᱟ ᱟᱲᱟᱜ ᱠᱟᱹᱡ ᱪᱩᱞᱩᱝ ᱱᱟᱦᱟᱜ ᱵᱟᱥ᱾ ᱟᱢᱲᱟ ᱦᱚᱸ ᱵᱟᱹᱧ ᱡᱚᱢᱟ ᱤᱧ᱾ ᱛᱟᱨᱯᱚᱨᱮ ᱱᱚᱣᱟ ᱠᱚ ᱞᱚᱜᱚᱱ, ᱱᱚᱣᱟ ᱫᱚ ᱟᱹᱰᱤ ᱞᱚᱜᱚᱱ ᱤᱥᱤᱱᱚᱜ ᱠᱟᱱᱟ ᱞᱮᱠᱟ ᱵᱩᱡᱷᱟᱹᱜ ᱠᱟᱱᱟ᱾ ᱨᱟᱥᱮ ᱨᱟᱥᱮ ᱛᱮ᱾ ᱛᱚ ᱛᱟᱵᱚᱱ ᱱᱤᱛᱚᱜ ᱦᱟᱹᱱᱤ ᱛᱟᱨᱟ ᱟᱢᱲᱟ ᱟᱬᱜᱚ ᱜᱮᱭᱟ ᱵᱚ᱾ ᱱᱤᱛᱚᱜ ᱱᱚᱣᱟ ᱛᱟᱨᱟ ᱱᱚᱣᱟ ᱤᱭᱟᱹ ᱦᱩᱭᱩᱜ ᱠᱟᱱᱟ ᱟᱲᱟᱜ᱾ ᱠᱚᱢ ᱫᱷᱟᱨᱟ ᱴᱟᱴᱠᱟ ᱟᱞᱚᱢ ᱫᱩᱞᱟ ᱦᱚᱸ᱾ ᱦᱮᱸ, ᱠᱟᱹᱡ ᱪᱩᱞᱩᱝ ᱛᱮ ᱦᱩᱭᱩᱜᱼᱟ᱾ ᱪᱮ ᱟᱹᱰᱤ ᱠᱟᱹᱡ ᱫᱷᱟᱨᱟ ᱛᱚᱵᱮ᱾ ᱥᱚᱠᱛᱚ ᱫᱷᱟᱨᱟᱢ ᱠᱚ ᱪᱮᱫ ᱞᱮᱠᱟ ᱧᱮᱞᱮᱫ ᱫᱚ ᱦᱚᱸ᱾ ᱛᱚᱵᱮ ᱱᱚᱣᱟ ᱤᱥᱤᱱ ᱠᱚᱫᱚ ᱱᱟᱦᱟᱜ ᱟᱨ ᱞᱟᱥᱴ ᱨᱮ ᱫᱮᱠᱷᱟᱣ ᱯᱮᱭᱟᱹᱧ ᱱᱟᱦᱟᱜ ᱪᱮᱫ ᱠᱚ ᱛᱮᱭᱟᱨ ᱠᱮᱫ ᱛᱟᱦᱮᱸᱫ ᱥᱮᱛᱟᱜ ᱞᱟᱹᱜᱤᱫ ᱱᱟᱦᱟᱜ᱾ ᱫᱮᱠᱷᱟᱣ ᱯᱮᱭᱟᱹᱧ ᱱᱟᱦᱟᱜ ᱞᱟᱥᱴ ᱨᱮ᱾ ᱛᱚ ᱟᱵᱚ ᱱᱤᱛᱚᱜ ᱡᱚᱛᱚ ᱦᱩᱭᱱᱟ ᱱᱟᱦᱟᱜ ᱩᱛᱩ, ᱚᱱᱟ ᱠᱤᱪᱮᱱ ᱨᱮᱭᱟᱜ ᱫᱚ ᱠᱟᱹᱢᱤ ᱱᱟᱦᱟᱜ᱾ ᱪᱟᱭᱱᱟ ᱦᱟᱯᱮ ᱚᱱᱟ ᱵᱨᱟᱥ ᱠᱟᱛᱮ ᱱᱟᱜ ᱛᱮᱭᱟᱨᱟᱹᱧ ᱱᱟᱜ᱾ ᱟᱨ ᱱᱤᱛᱚᱜ ᱩᱱᱟᱹᱜ ᱥᱟᱰᱮ ᱜᱚᱫ ᱮᱱᱟ, ᱦᱟᱱᱮ 10 ᱥᱟᱰᱮ ᱞᱟᱹᱜᱤᱫ ᱱᱟ᱾ ᱛᱤᱱᱟᱹᱜ ᱵᱟᱡᱮ ᱥᱴᱟᱨᱴ ᱞᱮᱜᱼᱟᱹᱧ ᱟᱨ ᱱᱤᱛᱚᱜ ᱛᱤᱱᱟᱹᱜ ᱥᱟᱰᱮ ᱠᱟᱱᱟ? ᱚᱱᱟ ᱛᱟᱦᱮᱸᱫ 7 ᱯᱟᱞᱮᱱ ᱥᱟᱰᱮ ᱞᱟᱹᱜᱤᱫ ᱛᱟᱦᱮᱸᱫ ᱪᱮ ᱪᱮᱫ ᱞᱮᱠᱟ? ᱛᱤᱱᱟᱹᱜ ᱵᱟᱡᱮ ᱥᱴᱟᱨᱴ ᱞᱮᱜᱼᱟᱹᱧ ᱢᱟᱢᱤ? 6:15᱾ 6:15, 6 ᱪᱮ 6:15 ᱥᱮᱫ ᱨᱮ ᱥᱴᱟᱨᱴ ᱞᱮᱱ ᱯᱟᱞᱮᱱ᱾ ᱟᱨ ᱱᱤᱛᱚᱜ ᱚᱱᱮ 10 ᱥᱟᱰᱮ ᱞᱟᱹᱜᱤᱫ᱾ ᱵᱨᱟᱥ ᱦᱚᱸ ᱵᱟᱹᱧ ᱵᱨᱟᱥ ᱟᱠᱟᱱᱟ, ᱵᱟᱹᱧ ᱩᱢ ᱟᱠᱟᱱᱟ ᱱᱟᱜ, ᱩᱢ ᱦᱩᱭᱩᱜᱼᱟ ᱛᱮᱦᱮᱧ᱾ ᱛᱚ ᱦᱟᱯᱮ ᱞᱚᱜᱚᱱ ᱞᱚᱜᱚᱱ ᱱᱤᱛᱚᱜ ᱡᱚᱜ ᱵᱟᱲᱟᱭᱟᱹᱧ ᱟᱨ ᱱᱟᱜ ᱫᱟᱹᱛᱟᱹᱱᱤ ᱟᱹᱧ ᱚᱱᱟ ᱯᱚᱨᱮ᱾ ᱛᱚ ᱛᱟᱵᱚᱱ ᱱᱤᱛᱚᱜ ᱛᱟᱦᱮᱱ ᱚᱱᱟ ᱯᱩᱨᱟᱹ ᱡᱚᱛᱚ ᱠᱟᱹᱢᱤ ᱦᱩᱭ ᱜᱮᱭᱟ᱾ ᱱᱤᱛᱚᱜ ᱥᱮᱛᱟᱜ ᱫᱚ ᱱᱟᱜ ᱚᱱᱟ ᱠᱟᱹᱡ ᱪᱩᱞᱩᱝ ᱪᱟᱭ ᱛᱮᱭᱟᱨ ᱧᱚᱜ ᱵᱟᱹᱠᱤ ᱦᱮᱱᱟᱜᱼᱟ᱾ ᱛᱚ ᱱᱤᱛᱚᱜ ᱵᱨᱟᱥ ᱠᱟᱹᱱᱟᱹᱧ, ᱟᱹᱜᱩ ᱟᱠᱟᱫᱟᱹᱧ ᱵᱨᱟᱥ ᱠᱚ᱾ ᱵᱨᱟᱥ ᱵᱟᱲᱟ ᱞᱮᱱ ᱜᱮᱵᱚᱱ, ᱚᱱᱟ ᱯᱚᱨᱮ ᱧᱮᱞ ᱦᱩᱭᱩᱜᱼᱟ ᱱᱟᱜ ᱪᱮᱫ ᱠᱚ ᱱᱟᱥᱛᱟ᱾ ᱱᱟᱥᱛᱟ ᱫᱚ ᱪᱮᱫ ᱤᱧ ᱛᱮᱭᱟᱨ ᱠᱟᱜᱼᱟ, ᱨᱩᱴᱤ ᱟᱨ ᱪᱟᱭ ᱱᱟᱜ ᱛᱮᱭᱟᱨ ᱦᱩᱭᱩᱜᱼᱟ, ᱵᱟᱝ ᱠᱷᱟᱹᱡᱟᱹᱲᱤ ᱠᱚ ᱱᱟᱜ ᱡᱚᱢ ᱦᱩᱭᱩᱜᱼᱟ᱾ ᱟᱨ ᱵᱨᱟᱥ ᱵᱟᱲᱟ ᱠᱟᱛᱮ ᱱᱟᱜ ᱟᱨ ᱩᱢ ᱵᱟᱲᱟ ᱠᱚ ᱱᱟᱜ᱾ ᱛᱚ ᱛᱟᱵᱚᱱ ᱱᱤᱛᱚᱜ ᱩᱢ ᱦᱩᱭᱱᱟ, ᱢᱟᱱᱮ 1:30 ᱠᱚ ᱦᱩᱭᱱᱟ᱾ ᱱᱤᱛᱚᱜ ᱱᱚᱰᱮ ᱢᱟᱢᱤᱭᱟᱜ ᱨᱩᱢ, ᱟᱞᱮᱭᱟᱜ ᱨᱩᱢ ᱠᱚ ᱵᱚᱱᱫ ᱟᱠᱟᱫᱟᱹᱧ᱾ ᱚᱱᱛᱮ ᱠᱷᱚᱱ ᱪᱷᱟᱫᱽ ᱥᱮᱱ ᱦᱩᱭᱩᱜᱼᱟ᱾ ᱢᱟᱢᱤ ᱫᱚ ᱥᱮᱱ ᱟᱠᱟᱱᱟ ᱡᱮᱰᱮᱨ, ᱱᱤᱛᱚᱜ ᱤᱧ ᱯᱟᱹᱨᱤ ᱪᱟᱞᱟᱜ ᱠᱟᱹᱱᱟᱹᱧ᱾ ᱱᱚᱛᱮ ᱨᱮ ᱱᱚᱣᱟ ᱥᱩᱱᱩᱢ, ᱪᱤᱭᱟᱹᱨ ᱤᱫᱤ ᱛᱚᱨᱟ ᱫᱩᱲᱩᱵ ᱞᱟᱹᱜᱤᱫ᱾ ᱟᱨ ᱥᱟᱺᱜᱤᱧ ᱪᱟᱯᱚᱞ ᱦᱚᱨᱚᱜ ᱱᱤᱛᱚᱜ ᱥᱮᱱᱰᱮᱞ ᱞᱮᱠᱟ ᱵᱩᱡᱷᱟᱹᱜ ᱠᱟᱱᱟ᱾ ᱦᱟᱯᱮ, ᱟᱨ ᱞᱩᱜᱽᱲᱤ ᱠᱚ ᱛᱤᱧ ᱢᱮᱱᱟᱜᱼᱟ᱾ ᱵᱤᱴᱤ ᱠᱚ᱾ ᱱᱮ᱾ ᱪᱮᱫ ᱪᱤᱠᱟᱹ ᱞᱟᱹᱜᱤᱫ ᱮᱢ? ᱚᱠᱟᱨᱮ? ᱥᱩᱱᱩᱢ? ᱯᱟᱥᱮ ᱠᱚ ᱟᱞᱚ ᱪᱷᱤᱲᱚᱜ ᱢᱟ᱾ ᱟᱞᱚ ᱫᱟᱲᱮ ᱠᱮᱫ ᱢᱟ᱾ ᱦᱳᱭ᱾ ᱟᱨ ᱫᱚ? ᱜᱟᱯᱟ ᱛᱟᱥᱮ ᱜᱮᱧ ᱱᱟᱦᱟᱜ᱾ ᱜᱟᱯᱟᱢ ᱛᱟᱥᱮᱭᱟ, ᱛᱮᱦᱮᱧ ᱮᱢ ᱥᱟᱯᱷᱟ ᱠᱟᱜ, ᱜᱟᱯᱟᱢ ᱛᱟᱥᱮᱭᱟ᱾ ᱛᱚ ᱛᱟᱨᱯᱚᱨ ᱱᱤᱛᱚᱜ ᱚᱱᱟ ᱛᱤᱱ ᱚᱱᱟ ᱵᱮᱥ ᱦᱩᱭᱩᱜ ᱞᱟᱹᱜᱤᱫ᱾ ᱛᱚ ᱱᱤᱛᱚᱜ ᱚᱱᱟ ᱦᱩᱭᱱᱟ, ᱚᱱᱮ ᱩᱢᱩᱞ ᱟᱠᱟᱱᱟ, ᱱᱚᱜᱼᱚᱭ ᱧᱮᱞᱮᱫ ᱜᱮᱭᱟ ᱯᱮ ᱥᱤᱛᱩᱝ ᱠᱚ᱾ ᱟᱫᱚ ᱩᱢᱩᱞ ᱮᱱᱟ, ᱟᱬᱜᱚ ᱞᱟᱹᱜᱤᱫ ᱞᱮ᱾ ᱛᱚ ᱱᱤᱛᱚᱜ ᱦᱟᱯᱮ ᱢᱟᱹᱢᱤ ᱠᱟᱹᱡ ᱠᱩᱞᱤ ᱧᱚᱜ ᱜᱮᱭᱟ ᱵᱚ ᱪᱮᱫ ᱞᱮᱠᱟ ᱛᱮᱦᱮᱧ ᱠᱟᱹᱡ ᱟᱨᱟᱢ ᱧᱚᱜ ᱵᱩᱡᱷᱟᱹᱣ ᱜᱮᱭᱟ ᱪᱮ ᱵᱟᱝ ᱜᱮ, ᱤᱱᱟᱹ ᱠᱟᱹᱡ ᱜᱚᱲᱚ ᱠᱟᱛᱮ ᱦᱚᱸ᱾ ᱞᱟᱹᱭ ᱢᱮ, ᱪᱮᱫ ᱠᱟᱹᱡ ᱟᱨᱟᱢ ᱧᱚᱜ ᱵᱩᱡᱷᱟᱹᱣ ᱠᱮᱜᱼᱟᱢ ᱪᱮ ᱵᱟᱝ? ᱵᱟᱲᱟᱭ ᱜᱤᱭᱟᱹᱧ ᱤᱧ, ᱟᱢ ᱠᱟᱹᱡ ᱜᱮ ᱜᱚᱲᱚᱣᱟᱹᱧ ᱠᱟᱱ ᱜᱮᱭᱟᱢ, ᱤᱱᱟᱹ ᱡᱚᱛᱚ ᱫᱚ ᱵᱟᱹᱧ ᱤᱭᱟᱹᱭ ᱜᱮᱭᱟ᱾ ᱛᱚᱵᱮ ᱮᱱᱟᱝ ᱦᱚᱸ᱾ ᱟᱨᱟᱢ ᱜᱮ, ᱚᱱᱟᱛᱮ ᱤᱧ ᱡᱮᱰᱮᱨ ᱨᱮᱭᱟᱜ ᱥᱚᱢᱚᱭᱤᱧ ᱧᱟᱢ ᱠᱮᱜᱼᱟ ᱛᱮᱦᱮᱧ, ᱡᱟᱹᱯᱤᱫ ᱠᱮᱜᱼᱟᱹᱧ ᱡᱮᱰᱮᱨ ᱨᱮ᱾ ᱟᱨ ᱛᱤᱥ ᱡᱮᱰᱮᱨ ᱠᱟᱱᱟ ᱪᱮ ᱵᱟᱝ ᱜᱮ ᱤᱱᱟᱹ ᱫᱤᱱ ᱠᱷᱚᱱ? ᱥᱚᱢᱚᱭ ᱵᱟᱢ ᱧᱟᱢ ᱫᱚ ᱛᱤᱨᱮᱢ ᱡᱮᱰᱮᱨᱚᱜᱼᱟ? ᱛᱮᱦᱮᱧ ᱡᱮᱰᱮᱨ ᱮᱱᱟ, ᱛᱮᱦᱮᱧ ᱡᱟᱹᱯᱤᱫ ᱠᱮᱜᱼᱟ ᱥᱤᱛᱩᱝ ᱨᱮ, ᱩᱢ ᱮᱱᱟᱹᱧ᱾ ᱦᱚᱞᱟ ᱢᱟ ᱩᱢ ᱦᱚᱸ ᱵᱟᱹᱧ ᱩᱢ ᱞᱮᱱᱟ, ᱴᱟᱭᱤᱢ ᱪᱟᱵᱟᱭᱮᱱᱟ ᱠᱟᱹᱢᱤ ᱛᱮᱜᱮ᱾ ᱡᱟᱦᱟᱸᱭ ᱜᱮ ᱢᱤᱫ ᱦᱚᱲ ᱠᱟᱹᱡ ᱫᱷᱟᱨᱟ ᱜᱚᱲᱚᱣᱟᱢ ᱠᱷᱟᱡ ᱫᱚ ᱟᱹᱰᱤ ᱜᱟᱱ ᱦᱮᱞᱯ᱾ ᱪᱮᱫᱟᱜ ᱛᱮᱦᱮᱧ ᱫᱚ ᱟᱢ ᱤᱥᱤᱱ ᱠᱮᱜᱼᱟ, ᱤᱧ ᱫᱚᱧ ᱜᱟᱥᱟᱣ ᱠᱮᱜᱼᱟ, ᱟᱨ ᱪᱮᱫ, ᱞᱩᱜᱽᱲᱤ ᱠᱚᱧ ᱥᱟᱯᱷᱟ ᱠᱮᱜᱼᱟ ᱤᱧ᱾ ᱚᱱᱟ ᱢᱟ ᱪᱮ᱾ ᱦᱮᱸ᱾ ᱦᱮᱸ ᱥᱮ᱾ ᱤᱧᱟᱹᱜ, ᱥᱚᱧᱡᱚᱭᱟᱜ, ᱵᱤᱴᱤᱭᱟᱜ᱾ ᱟᱨ ᱱᱤᱛᱚᱜ ᱦᱚᱸ ᱟᱢ ᱜᱮ, ᱱᱤᱛᱚᱜ ᱦᱚᱸᱧ ᱜᱤᱛᱤᱡ ᱠᱚᱜᱼᱟᱹᱧ ᱦᱟᱸᱜ᱾ ᱟᱫᱚ ᱱᱤᱛᱚᱜ ᱫᱚ ᱧᱤᱫᱟᱹ ᱩᱛᱟᱹᱨᱟ ᱫᱟᱠᱟ, ᱱᱤᱛᱚᱜ ᱫᱚ ᱪᱮᱫ ᱠᱟᱹᱢᱤ ᱵᱟᱝ ᱜᱮ ᱪᱮ? ᱡᱚᱜ ᱵᱟᱲᱟ ᱜᱮ ᱱᱟᱦᱟᱜ᱾ ᱡᱚᱜ ᱜᱮ ᱪᱮ ᱱᱟᱦᱟᱜ? ᱵᱟᱥ᱾ ᱱᱤᱛᱚᱜ ᱨᱮ ᱡᱚᱜ ᱢᱮ᱾ ᱦᱳᱭ, ᱦᱟᱯᱮ ᱟᱨ ᱠᱟᱹᱡ ᱧᱚᱜ᱾ 4 ᱵᱟᱡᱮ ᱥᱮᱫ᱾ ᱟᱨ ᱟᱯᱮ ᱫᱮᱠᱷᱟᱣ ᱯᱮᱭᱟᱹᱧ ᱚᱱᱟ ᱥᱟᱦᱟᱱ ᱟᱹᱜᱩ ᱟᱠᱟᱫ ᱞᱮ, ᱚᱱᱟ ᱪᱮᱫ ᱞᱟᱹᱜᱤᱫ? ᱯᱟᱨᱟᱵᱽ᱾ ᱪᱮᱫ ᱯᱟᱨᱟᱵᱽ? ᱥᱟᱠᱨᱟᱛ ᱯᱚᱨᱚᱵᱽ ᱞᱟᱹᱜᱤᱫ᱾ ᱱᱚᱣᱟ ᱫᱚ ᱛᱤᱥᱟᱜ ᱠᱟᱱᱟ? ᱛᱮᱦᱮᱧᱟᱜ? ᱦᱚᱞᱟ ᱱᱟᱜ᱾ ᱱᱚᱣᱟ ᱛᱮᱨᱟ᱾ ᱦᱮᱸ? 200 ᱴᱟᱠᱟ ᱨᱮ᱾ ᱱᱚᱣᱟ ᱯᱩᱨᱟᱹ ᱠᱟᱱ ᱛᱮ? ᱦᱳᱭ ᱛᱚ, ᱮᱠ ᱵᱚᱨᱟ ᱨᱮᱭᱟᱜ ᱱᱚᱛᱮ ᱨᱮᱜᱮ ᱫᱚᱦᱚ ᱠᱟᱜᱼᱟᱭ ᱪᱮ? ᱵᱟᱹᱧ ᱵᱟᱲᱟᱭᱟ᱾ ᱦᱳᱭ, ᱚᱠᱟ ᱥᱮᱫ ᱵᱟᱹᱧ ᱨᱟᱠᱟᱵ ᱡᱟᱦᱟᱸ ᱠᱮᱫ ᱦᱟᱱᱟ ᱠᱚᱨᱮ ᱫᱚᱦᱚ ᱠᱟᱜ ᱠᱟᱱᱟ, ᱢᱮᱥᱟ ᱟᱠᱟᱫ ᱠᱟᱱᱟ᱾ ᱟᱨ ᱱᱚᱜᱼᱚᱭ ᱱᱟᱱᱛᱮ ᱨᱮ ᱦᱮᱱᱟᱜᱼᱟ ᱱᱟᱦᱟᱜ᱾ ᱱᱚᱜᱼᱚᱭ ᱛᱚᱨᱟ᱾ ᱪᱮᱫ ᱞᱮᱠᱟ ᱫᱚᱦᱚ ᱠᱟᱜ ᱞᱮ, ᱚᱱᱟ ᱨᱚᱦᱚᱲᱚᱜ ᱢᱟ ᱞᱟᱹᱜᱤᱫ ᱥᱤᱛᱩᱝ ᱛᱮ᱾ ᱢᱟᱲᱟᱝ ᱱᱚᱝᱠᱟ ᱫᱚᱦᱚ ᱞᱮᱭᱟ ᱞᱮ᱾ ᱡᱚᱛᱚ ᱛᱮ ᱱᱟᱦᱟᱜ ᱚᱱᱟ 300 ᱴᱟᱠᱟ, 300 ᱢᱟᱱᱮ 600᱾ ᱢᱤᱫᱴᱤᱡ ᱵᱚᱨᱟ 200 ᱴᱟᱠᱟ ᱠᱟᱛᱮ ᱛᱟᱦᱮᱱ ᱟᱹᱜᱩ ᱞᱮᱭᱟ᱾ ᱟᱯᱮ ᱫᱮᱠᱷᱟᱣ ᱯᱮ ᱟᱨᱦᱚᱸ ᱞᱟᱛᱟᱨ ᱨᱮ ᱵᱚᱞᱮ ᱦᱮᱱᱟᱜᱼᱟ᱾ ᱨᱟᱠᱟᱵ ᱥᱟᱭ ᱠᱮᱜᱼᱟᱭ, ᱚᱱᱟ ᱠᱷᱟᱸᱰᱤᱡ ᱠᱮᱫ ᱛᱮ᱾ ᱵᱟᱝ ᱜᱮ, ᱠᱷᱟᱸᱰᱤᱡ ᱦᱮᱱᱟᱜᱼᱟ᱾ ᱦᱟᱱᱮ ᱠᱚ ᱦᱮᱱᱟᱜ ᱧᱚᱜ ᱜᱮᱭᱟ ᱠᱟᱹᱡ ᱠᱟᱹᱡ᱾ ᱦᱳᱭ, ᱠᱚᱭᱞᱟ ᱥᱟᱞᱜᱟᱣ ᱞᱟᱹᱜᱤᱫ ᱯᱟᱞᱮᱱ᱾ ᱦᱳᱭ, ᱦᱮᱱᱟᱜᱼᱟ᱾ ᱦᱳᱭ᱾ ᱟᱨ ᱥᱤᱢ ᱫᱚ ᱵᱚᱞᱚᱭᱮᱱᱟ ᱛᱟᱦᱮᱸᱫ? ᱵᱚᱞᱚ ᱠᱟᱱᱟ ᱛᱟᱦᱮᱸᱱ, ᱦᱟᱯᱮ ᱪᱮᱫ ᱚᱠᱟ ᱨᱮᱜᱮ ᱱᱤᱛᱚᱜ ᱟᱹᱛᱤᱧ ᱵᱟᱲᱟ ᱧᱚᱜᱟᱭ᱾ ᱟᱨ ᱱᱤᱛᱚᱜ ᱟᱹᱛᱤᱧ ᱵᱟᱲᱟᱭᱟ, ᱱᱤᱛᱚᱜ ᱜᱮ ᱱᱟᱜ ᱟᱨᱦᱚᱸ ᱵᱚᱱᱫ᱾ ᱦᱳᱭ ᱛᱚ, ᱟᱫᱚ ᱢᱤᱫ ᱱᱚᱰᱮ ᱨᱮᱦᱚᱸ ᱡᱚᱢ ᱧᱩ ᱵᱟᱭ ᱪᱟᱞᱟᱜ ᱠᱟᱱᱟ᱾ ᱟᱨ ᱱᱤᱛᱚᱜ ᱱᱟᱜ ᱚᱱᱟ 6 ᱥᱟᱲᱮ ᱞᱟᱹᱜᱤᱫ, ᱟᱨ ᱱᱤᱛᱚᱜ ᱱᱟᱜ ᱚᱱᱮ ᱧᱤᱫᱟᱹ ᱞᱟᱹᱜᱤᱫ ᱚᱱᱟ ᱨᱟᱹᱥᱩᱱ ᱠᱚ ᱩᱨᱤᱭᱟᱹ ᱞᱮ, ᱢᱟᱢᱤ ᱜᱚᱲᱚᱣᱟᱹᱧ ᱠᱟᱱᱟ, ᱢᱮᱛᱟᱭ ᱠᱟᱹᱱᱟᱹᱧ, "ᱟᱞᱚᱢ ᱜᱚᱲᱚᱣᱟᱹᱧᱟ᱾" ᱜᱚᱲᱚ ᱜᱮ ᱥᱟᱱᱟᱭ ᱠᱟᱱ ᱫᱚ ᱢᱮᱱ᱾ ᱜᱚᱲᱚ ᱜᱮ ᱥᱟᱱᱟᱭ ᱠᱟᱱᱟ, ᱚᱱᱟ ᱠᱟᱹᱢᱤ ᱤᱱᱟᱹ ᱫᱤᱱ ᱜᱮ ᱠᱟᱹᱢᱤ ᱫᱚᱭ, ᱚᱱᱟ ᱛᱮᱜᱮ ᱯᱟᱹᱨᱠᱟᱹᱣ ᱥᱟᱱᱟᱭ ᱠᱟᱱᱟ, ᱵᱤᱱᱟᱹ ᱠᱟᱹᱢᱤ ᱛᱮᱫᱚ ᱵᱟᱝ ᱛᱟᱦᱮᱸ ᱫᱟᱲᱮᱭᱟᱜ ᱠᱟᱱᱟᱭ᱾ ᱚᱱᱟ ᱞᱟᱹᱜᱤᱫ ᱜᱚᱲᱚᱣᱟᱹᱧ ᱠᱟᱱ ᱜᱮᱭᱟ᱾ ᱛᱚ ᱦᱟᱯᱮ ᱞᱚᱜᱚᱱ ᱞᱚᱜᱚᱱ ᱩᱨ ᱜᱚᱫᱚᱜ ᱵᱚ, ᱚᱱᱟ ᱥᱴᱟᱨᱴ ᱟᱵᱚᱱ᱾ ᱟᱪᱪᱷᱟ, ᱛᱤᱱᱟᱹᱜ ᱵᱟᱡᱮ ᱛᱮ ᱥᱴᱟᱨᱴ ᱢᱮ ᱞᱟᱹᱭᱟᱢ? 7? 6:30 ᱵᱟᱡᱮ ᱥᱮᱫ ᱞᱟᱝ᱾ 6:30 ᱵᱟᱡᱮ ᱥᱮᱫ ᱛᱮ ᱱᱟᱜ ᱤᱥᱤᱱ ᱥᱴᱟᱨᱴ ᱟᱵᱚ᱾ ᱛᱚ ᱞᱚᱜᱚᱱ ᱞᱚᱜᱚᱱ ᱩᱨ ᱜᱚᱫᱚᱜ ᱵᱚ᱾ ᱱᱚᱣᱟ ᱫᱚ ᱱᱟᱜ ᱱᱚᱰᱮ ᱱᱟᱜ ᱛᱮᱦᱮᱧ ᱫᱚ ᱥᱟᱦᱟᱱ ᱨᱮ ᱚᱱᱟ ᱦᱩᱭᱩᱜ ᱠᱟᱱᱟ, ᱥᱚᱲᱮ ᱛᱮᱭᱟᱨ ᱦᱩᱭᱩᱜ ᱠᱟᱱᱟ᱾ ᱡᱚᱛᱚ ᱟᱹᱜᱩ ᱴᱷᱤᱠ ᱠᱮᱜᱼᱟᱹᱧ, ᱚᱱᱟ ᱡᱤᱞ ᱠᱚ, ᱚᱱᱟ ᱵᱤᱞᱟᱹᱛᱤ, ᱯᱮᱸᱭᱟᱡᱽ ᱠᱚ, ᱢᱟᱱᱮ ᱢᱚᱥᱞᱟ ᱠᱚ, ᱥᱩᱱᱩᱢ ᱠᱚ, ᱪᱟᱣᱞᱮ ᱱᱟᱜ ᱦᱟᱯᱮ ᱟᱹᱜᱩᱭᱟ ᱢᱟᱢᱤ᱾ ᱱᱚᱰᱮ ᱱᱟᱜ ᱛᱤᱨᱮ ᱜᱚᱨᱚᱢᱚᱜ ᱠᱟᱱᱟ᱾ ᱛᱚ ᱛᱟᱨᱯᱚᱨ ᱱᱤᱛᱚᱜ ᱱᱟᱜ ᱦᱟᱱᱛᱮ ᱨᱮ ᱵᱟᱦᱨᱮ ᱨᱮ ᱰᱷᱟᱝᱠᱚᱲ ᱥᱮᱫ ᱨᱮ ᱚᱱᱟ ᱪᱚᱸᱫᱟ ᱟᱠᱟᱫ ᱵᱚ ᱥᱚᱲᱮ᱾ ᱛᱚ ᱱᱤᱛᱚᱜ ᱱᱚᱝᱠᱟ ᱚᱱᱟ ᱤᱭᱟᱹ ᱫᱚ ᱠᱟᱹᱡ ᱪᱟᱭ ᱠᱚ ᱧᱩ ᱵᱟᱲᱟ ᱦᱩᱭᱩᱜᱼᱟ, ᱨᱮᱭᱟᱲ ᱫᱤᱱ ᱠᱟᱱᱟ᱾ ᱛᱚ ᱡᱚᱛᱚ ᱦᱚᱲ ᱞᱟᱹᱜᱤᱫ ᱤᱧ ᱪᱟᱭ ᱛᱮᱭᱟᱨᱮᱭᱟᱹᱧ᱾ ᱟᱵᱚ ᱫᱚ ᱟᱨᱟᱜ ᱪᱟᱭ ᱜᱮ ᱧᱩᱭᱟᱵᱚ, ᱟᱨᱟᱜ ᱪᱟᱭ ᱵᱟᱞᱟ ᱠᱟᱱᱟ ᱵᱚ᱾ ᱱᱚᱣᱟ ᱛᱚᱨᱟ ᱦᱟᱯᱮ ᱱᱚᱣᱟ ᱯᱚᱯᱠᱚᱨᱱ ᱢᱟᱲᱟᱝ ᱛᱮᱭᱟᱨ ᱜᱚᱫᱟ ᱵᱚ᱾ ᱱᱚᱣᱟ ᱛᱚᱨᱟ ᱱᱚᱜᱼᱚᱭ ᱱᱚᱣᱟᱴᱟᱜ᱾ ᱱᱚᱣᱟ ᱛᱚᱨᱟ ᱛᱟᱵᱚᱱ ᱱᱩᱱᱟᱹᱜ ᱛᱮᱭᱟᱨ ᱟᱠᱟᱱᱟ᱾ ᱱᱤᱭᱟᱹ ᱵᱟᱨ ᱟᱹᱰᱤ ᱠᱟᱹᱡ ᱮᱱᱟ ᱵᱩᱡᱷᱟᱹᱣ ᱤᱧ, 10 ᱴᱟᱠᱟ ᱨᱮᱭᱟᱜ᱾ ᱱᱚᱣᱟ ᱫᱚ 20 ᱴᱟᱠᱟ ᱨᱮᱭᱟᱜ ᱠᱟᱱᱟ᱾ ᱱᱚᱜᱼᱚᱭ ᱯᱟᱸᱪᱴᱤ ᱜᱤᱞᱟᱹᱥ ᱦᱩᱭᱱᱟ ᱯᱮᱨᱮᱡ ᱱᱤᱱᱟᱹᱜ᱾ ᱦᱮᱸ᱾ ᱚᱱᱟ ᱠᱟᱹᱡ ᱪᱩᱞᱩᱝ ᱚᱱᱟ ᱡᱟᱝ ᱡᱟᱝ ᱠᱚ ᱦᱮᱱᱟᱜᱼᱟ, ᱚᱱᱟ ᱠᱚ ᱵᱟᱝ ᱯᱚᱴᱚᱡ ᱞᱮᱱᱟ᱾ ᱪᱟᱭ ᱦᱚᱸ ᱦᱩᱭᱱᱟ, ᱦᱟᱯᱮ ᱱᱚᱣᱟ ᱤᱭᱟᱹᱭᱟᱹᱧ ᱟᱨ ᱮᱢ ᱛᱚᱨᱟ ᱟᱠᱚᱣᱟᱹᱧ ᱢᱟᱢᱤ ᱠᱚ ᱵᱤᱴᱤ ᱠᱚ᱾ ᱚᱱᱟ ᱛᱚᱨᱟ ᱛᱟᱵᱚᱱ ᱦᱩᱭᱱᱟ ᱱᱚᱜᱼᱚᱭ᱾ ᱟᱵᱚ ᱠᱟᱹᱡ ᱚᱱᱟ ᱨᱮᱭᱟᱲ ᱦᱚᱪᱚ ᱟᱵᱚ, ᱚᱱᱟ ᱯᱚᱨᱮ ᱱᱟᱜ ᱡᱚᱢᱟ ᱵᱚ᱾ ᱛᱚ ᱱᱤᱛᱚᱜ 9 ᱥᱟᱰᱮ ᱞᱟᱹᱜᱤᱫ ᱱᱟ, ᱛᱚ ᱫᱟᱠᱟ ᱠᱚ ᱦᱩᱭᱮᱱ ᱫᱚ, ᱥᱚᱲᱮ ᱠᱚ, ᱛᱚ ᱱᱤᱛᱚᱜ ᱡᱚᱢᱮᱜ ᱟᱹᱧ᱾ ᱛᱮᱦᱮᱧ ᱫᱚ 9 ᱵᱟᱡᱮ ᱨᱮᱜᱮ, ᱯᱩᱨᱟᱹ 9 ᱵᱟᱡᱮ ᱨᱮᱜᱮ ᱡᱚᱢ ᱦᱩᱭᱩᱜ ᱠᱟᱱᱟ, ᱯᱩᱨᱟᱹ ᱠᱟᱹᱴᱤᱡ ᱠᱟᱹᱴᱤᱡ 9 ᱵᱟᱡᱮ᱾ ᱱᱚᱣᱟ ᱫᱚ ᱱᱚᱝᱠᱟ ᱠᱟ ᱡᱟᱹᱣ ᱧᱚᱜ ᱮᱱᱟ᱾ ᱟᱨ ᱱᱚᱣᱟ ᱛᱚᱨᱟ ᱚᱱᱟ ᱡᱤᱞ ᱩᱛᱩ ᱵᱟᱨᱭᱟ ᱪᱟᱢᱚᱪ ᱟᱹᱜᱩ ᱠᱮᱫ ᱟᱝᱠᱟᱞ ᱛᱤ ᱛᱮ᱾ ᱟᱨ ᱡᱚᱢ ᱜᱚᱫᱮᱭᱟ ᱵᱚᱱ ᱱᱚᱜᱼᱚᱭ ᱛᱚ ᱞᱚᱜᱚᱱ ᱞᱚᱜᱚᱱ᱾ ᱛᱚ ᱛᱟᱵᱚᱱ ᱱᱤᱛᱚᱜ ᱫᱟᱠᱟ ᱠᱚ ᱡᱚᱢ ᱵᱟᱲᱟ ᱦᱩᱭᱮᱱᱟ᱾ ᱠᱟᱹᱡ ᱦᱟᱨᱟᱲ ᱫᱷᱟᱨᱟ ᱛᱮᱭᱟᱨ ᱠᱟᱱᱟ ᱛᱟᱦᱮᱸᱫ᱾ ᱚᱱᱟ ᱢᱤᱫ ᱫᱷᱟᱣ ᱜᱮ ᱡᱩᱴᱤᱡ ᱠᱚ ᱵᱟᱹᱧ ᱦᱟᱛᱟᱣ ᱞᱮᱭᱟ, ᱢᱤᱫ ᱫᱷᱟᱣ ᱜᱮ ᱡᱚᱢ ᱠᱮᱜᱼᱟᱹᱧ᱾ ᱛᱚ ᱚᱱᱟᱜᱮ ᱛᱮᱦᱮᱧᱟᱜ ᱵᱞᱚᱜ ᱨᱮᱫᱚ ᱪᱮᱫ ᱚᱱᱟ ᱢᱮᱱ ᱠᱮᱜᱼᱟᱹᱧ, ᱫᱮᱠᱷᱟᱣ ᱯᱮᱭᱟᱹᱧ ᱱᱟ ᱢᱮᱱ ᱫᱚ ᱪᱮᱫ, ᱫᱮᱠᱷᱟᱣ ᱯᱮᱭᱟᱹᱧ ᱠᱤ ᱪᱮᱫ ᱮᱠᱞᱟ ᱜᱮ ᱛᱟᱦᱮᱱ ᱠᱷᱟᱱ ᱠᱚ ᱚᱱᱟ ᱟᱭᱳ ᱠᱚ ᱪᱮ ᱚᱠᱚᱭ ᱦᱚᱸ, ᱛᱚ ᱠᱟᱹᱡ ᱚᱱᱟ ᱠᱚᱲᱟ ᱦᱚᱸ ᱚᱱᱟ ᱜᱚᱲᱚ ᱠᱷᱟᱱ ᱫᱚ ᱪᱮᱫ ᱦᱚᱸ ᱵᱟᱝ ᱪᱤᱠᱟᱹᱜᱼᱟ᱾ ᱚᱱᱟ ᱠᱩᱲᱤ ᱫᱚᱨᱠᱟᱨ ᱫᱚ ᱵᱟᱝ ᱜᱮ ᱨᱮᱦᱚᱸ, ᱠᱚᱲᱟ ᱦᱚᱸ ᱚᱱᱟ ᱠᱟᱹᱢᱤ ᱵᱟᱲᱟ ᱠᱟᱹᱡ ᱨᱮᱦᱚᱸ, ᱠᱟᱹᱡ ᱠᱟᱹᱡ ᱡᱤᱱᱤᱥ ᱨᱮᱦᱚᱸ ᱚᱱᱟ ᱜᱚᱲᱚ ᱟᱠᱚ ᱠᱷᱟᱱᱮᱢ ᱪᱮᱦᱨᱟ ᱚᱱᱠᱟ ᱵᱩᱡᱷᱟᱹᱣ ᱟᱠᱚ ᱠᱟᱹᱡ, ᱟᱠᱚ ᱦᱚᱸ ᱟᱨᱟᱢ ᱧᱚᱜᱚᱜ ᱟᱠᱚ᱾ ᱛᱟᱨᱯᱚᱨᱮ ᱢᱟᱢᱤ ᱠᱩᱞᱤᱭᱟ ᱵᱚ ᱛᱮᱦᱮᱧ ᱪᱮᱫ ᱞᱮᱠᱟ ᱵᱩᱡᱷᱟᱹᱣ ᱜᱮᱭᱟ᱾ ᱚᱱᱟ ᱫᱚ ᱪᱮᱫ ᱥᱩᱱᱩᱢ ᱚᱡᱚᱜ ᱜᱮᱭᱟᱢ? ᱦᱳᱭ᱾ ᱛᱚ ᱛᱮᱦᱮᱧᱟᱜ ᱫᱤᱱ ᱯᱩᱨᱟᱹ ᱪᱟᱵᱟᱭᱮᱱᱟ, ᱤᱧ ᱜᱮ, ᱟᱢ ᱦᱚᱸ ᱜᱚᱲᱚ ᱟᱹᱫᱤᱧ ᱜᱮᱭᱟᱢ ᱰᱷᱮᱨ ᱫᱚ᱾ ᱛᱚ ᱪᱮᱫ ᱞᱮᱠᱟ ᱵᱩᱡᱷᱟᱹᱣ ᱠᱮᱜᱼᱟᱢ ᱠᱟᱹᱡ ᱨᱮᱦᱚᱸ ᱛᱮᱦᱮᱧ? ᱟᱨᱟᱢ ᱜᱮ᱾ ᱱᱚᱝᱠᱟ ᱜᱮ ᱠᱟᱹᱡ ᱫᱷᱟᱨᱟ ᱦᱩᱱᱟᱹᱝ ᱡᱟᱦᱟᱸᱭ ᱜᱮ ᱜᱚᱲᱚ ᱧᱚᱜ ᱠᱷᱟᱱ ᱟᱥᱟ ᱧᱚᱜᱚᱜ ᱜᱮᱭᱟ᱾ ᱡᱚᱛᱚᱭᱟᱜ ᱩᱛᱟᱹᱨ ᱮᱠᱞᱟ ᱛᱮᱫᱚ ᱯᱮ ᱜᱚᱴᱟ ᱵᱮᱱᱟᱜᱼᱟ᱾ ᱥᱮ ᱵᱟᱝᱟ? ᱦᱮᱸ ᱵᱟᱝ, ᱢᱤᱫ ᱫᱤᱱ ᱱᱟᱜ ᱡᱚᱛᱚᱭᱟᱜ ᱜᱚᱴᱟ, ᱡᱚᱛᱚᱭᱟᱜ ᱱᱟᱜ ᱤᱭᱟᱹᱭᱟ ᱢᱤᱫ ᱫᱤᱱ᱾ ᱪᱮᱫ ᱞᱮᱠᱟ ᱵᱩᱡᱷᱟᱹᱜᱼᱟ? ᱟᱢ ᱱᱤᱱᱟᱹᱜ ᱤᱭᱟᱹᱛᱮ ᱪᱮᱫ ᱞᱮᱠᱟᱢ ᱵᱩᱡᱷᱟᱹᱣ ᱠᱮᱜᱼᱟ? ᱛᱟᱠᱞᱤᱯ ᱫᱷᱟᱨᱟ ᱪᱮ ᱵᱟᱝᱟ? ᱪᱟ ᱠᱟᱹᱢᱤ ᱠᱚ ᱪᱟᱞᱟᱜᱼᱟ, ᱥᱠᱩᱞ ᱠᱚ ᱪᱟᱞᱟᱜᱼᱟ᱾ ᱛᱟᱠᱞᱤᱯ ᱫᱚ ᱵᱟᱝᱜᱮ, ᱢᱚᱛᱞᱚᱵ ᱚᱱᱟ ᱱᱟᱜ ᱤᱧ ᱫᱚ ᱠᱟᱹᱡ ᱦᱚᱨᱚᱵᱚᱨᱚ ᱪᱚ ᱱᱟᱜ᱾ ᱚᱱᱟ ᱵᱟᱝ ᱤᱭᱟᱹ, ᱪᱮᱫ ᱠᱚ ᱢᱮᱱᱟ? ᱯᱟᱹᱨᱠᱟᱹᱣ ᱵᱟᱝ᱾ ᱯᱟᱹᱨᱠᱟᱹᱣ ᱵᱟᱝ ᱫᱚ ᱵᱟᱝ, ᱚᱱᱟ ᱥᱚᱠᱛᱚ ᱦᱟᱱᱛᱮ ᱱᱟᱛᱮ ᱦᱚᱨᱚᱵᱚᱨᱚᱭᱮᱱᱟᱹᱧ᱾ ᱚᱱᱟ ᱜᱮ ᱤᱧ ᱜᱮ ᱥᱟᱵ ᱥᱟᱱᱟᱧ ᱠᱟᱱᱟ᱾ ᱡᱟᱦᱟᱱᱟᱜ ᱜᱮ ᱪᱮᱫ ᱮ ᱪᱤᱠᱟᱹᱭᱟ, ᱢᱟᱢᱤ ᱜᱮ ᱫᱮ ᱤᱧ ᱤᱭᱟᱹᱭᱟᱹᱧ, ᱤᱧ ᱤᱭᱟᱹᱭᱟᱹᱧ ᱢᱮᱱᱮᱭᱟ᱾ ᱟᱫᱚ ᱟᱹᱰᱤ ᱜᱷᱟᱹᱲᱤᱡ ᱞᱮᱠᱟᱧ ᱵᱩᱡᱷᱟᱹᱣ ᱫᱚ᱾ ᱮᱠ ᱮᱠ ᱴᱷᱩᱨ ᱛᱮ ᱮᱱᱟᱝ ᱤᱭᱟᱹ ᱟᱹᱞᱩᱢ ᱜᱮᱫᱮᱭᱟ, ᱚᱱᱟ ᱦᱚᱸ ᱛᱤᱨᱮ ᱜᱮᱫ ᱜᱮᱭᱟ᱾ ᱵᱩᱞᱩᱝ ᱮᱢ ᱮᱢ ᱠᱮᱭᱟᱢ, ᱰᱷᱮᱨ ᱠᱮᱭᱟᱢ᱾ ᱟᱨᱦᱚᱸ ᱟᱴᱟᱢ ᱥᱤᱯᱤ ᱠᱟᱛᱮ ᱛᱤᱨᱮᱧ ᱵᱮᱱᱟᱣᱟ᱾ ᱮᱱᱠᱷᱟᱱ ᱵᱟᱹᱧ ᱥᱮᱸᱜᱮᱞ ᱤᱧ ᱡᱩᱞᱟ ᱫᱟᱠᱟ ᱪᱚᱸᱫᱟ ᱞᱟᱹᱜᱤᱫ᱾ ᱛᱚᱵᱮ ᱚᱱᱠᱟ ᱪᱮᱦᱨᱟ ᱵᱩᱡᱷᱟᱹᱣ ᱠᱮᱜᱼᱟ ᱠᱟᱹᱡ᱾ ᱠᱟᱹᱡ ᱤᱧ ᱚᱱᱟ ᱥᱞᱳ ᱠᱟᱹᱢᱤ ᱠᱟᱱ ᱛᱟᱦᱮᱸ, ᱚᱱᱟᱜᱮ ᱚᱱᱟ ᱠᱟᱹᱡ ᱚᱱᱟ ᱵᱟᱝ ᱤᱭᱟᱹᱜ ᱠᱟᱱᱟ ᱛᱟᱦᱮᱸᱫ᱾ ᱢᱮᱱ ᱯᱟᱞᱮ ᱚᱱᱟ ᱜᱷᱟᱹᱲᱤ ᱠᱚ ᱠᱚ ᱪᱮᱫ ᱠᱚ, ᱛᱚ ᱚᱱᱟᱜᱮ᱾ ᱛᱚᱠᱷᱟᱱ ᱛᱮᱦᱮᱧᱟᱜ ᱵᱞᱚᱜ ᱱᱚᱰᱮ ᱜᱮ ᱢᱩᱪᱟᱹᱫ ᱫᱟᱹᱧ᱾ ᱛᱚᱠᱷᱟᱱ ᱡᱟᱦᱟᱸᱭ ᱤᱧᱟᱹᱜ ᱛᱮᱦᱮᱧᱟᱜ ᱵᱷᱤᱰᱤᱭᱳ ᱠᱟᱹᱡ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱤᱧ ᱟᱯᱮ ᱥᱮᱫ ᱠᱷᱚᱱ ᱵᱤᱫᱟᱹᱭᱚᱜ ᱛᱟᱵᱚᱱ᱾ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾